ᱤᱧ ᱪᱟᱨᱠᱟ, ᱤᱧ ᱫᱮ, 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 ᱫᱮ᱾ ᱤᱧ ᱦᱚᱸ ᱱᱤᱛᱚᱜ ᱫᱚ ᱤᱧᱟᱹᱜ ᱠᱟᱢ ᱨᱤᱧ ᱫᱷᱮᱭᱟᱱᱟ ᱵᱷᱟᱹᱭ᱾ ᱦᱟᱱᱛᱮ ᱱᱟᱛᱮ ᱫᱚ ᱵᱟᱹᱧ ᱫᱟᱬᱟ ᱵᱟᱲᱟᱭᱟ᱾ ᱦᱤ ᱪᱟᱨᱠᱟ, ᱦᱤ ᱫᱮ᱾ ᱦᱳᱭ, ᱤᱱᱟᱹ᱾ ᱦᱮᱸ᱾ अरे! समझ रहे हो? समझ रहे हो आप? समझ रहे हो ना? ᱪᱮᱫ ᱞᱩᱲᱤᱭᱳ, ᱚᱠᱚᱭ ᱠᱟᱱᱟ ᱯᱮ? ᱵᱟᱲᱜᱮ ᱨᱮᱦᱚᱸ ᱵᱷᱤᱠ ᱠᱚᱭ ᱯᱮ ᱦᱮᱡ ᱮᱱᱟ? ᱤᱧ ᱫᱚᱠᱚ ᱢᱮᱛᱟᱣᱤᱧᱟ ᱪᱚᱨᱱᱟ ᱰᱚᱱ᱾ ᱠᱷᱟᱹᱞᱤ ᱠᱚ ᱢᱮᱛᱟᱣᱟᱭᱟ, ᱱᱤᱛ ᱦᱟᱹᱵᱤᱡ ᱪᱮᱫ ᱦᱚᱸ ᱵᱟᱭ ᱪᱚᱨᱱᱟ᱾ ᱠᱷᱟᱹᱞᱤᱭᱮ ᱵᱟᱫᱱᱟᱢ ᱠᱟᱱᱟ ᱪᱚᱨᱱᱟ ᱰᱚᱱ ᱧᱩᱛᱩᱢ ᱛᱮ᱾ ᱟᱪᱪᱷᱟ, ᱵᱟᱭ ᱵᱟᱫᱱᱟᱢ ᱠᱟᱱᱟ, ᱟᱫᱚ ᱪᱟᱞᱟᱜ ᱟᱭ ᱵᱟᱡᱟᱨ ᱨᱮ ᱟᱨ ᱠᱩᱨᱛᱟᱹ ᱯᱮᱱᱴ ᱛᱚᱜ ᱠᱟᱛᱮ ᱫᱟᱬᱟ ᱵᱟᱲᱟᱭ ᱢᱮ, ᱯᱷᱤᱨ ᱵᱟᱫᱱᱟᱢ ᱩᱛᱟᱹᱨᱚᱜ ᱟᱢ ᱦᱟᱸᱜ᱾ ᱟᱞᱮ ᱫᱚ ᱟᱢ ᱪᱚᱨᱱᱟ ᱢᱮ ᱞᱟᱹᱜᱤᱫ ᱞᱮ ᱦᱮᱡ ᱟᱠᱟᱱᱟ᱾ समझ रहे हो? समझ रहे हो आप? समझ रहे हो ना? ᱤᱧ ᱪᱚᱨᱱᱟ ᱯᱮ ᱦᱮᱡ ᱟᱠᱟᱱ, ᱤᱧ ᱫᱚ ᱪᱮᱫ ᱯᱮ ᱪᱚᱨᱱᱟᱧᱟ? ᱡᱚᱱᱚᱢ ᱦᱤᱞᱳᱜ ᱠᱷᱚᱡ ᱜᱮ ᱤᱧ ᱢᱤᱫ ᱨᱮᱸᱜᱮᱡ ᱜᱮ᱾ ᱱᱩᱭᱟᱜ ᱫᱚ ᱱᱟᱦᱮᱞ ᱵᱚᱱ ᱪᱚᱨᱱᱟᱭ ᱛᱟᱭᱟ᱾ अरे खतरनाक लोग हैं। ᱤᱧ ᱫᱚ ᱤᱠᱟᱹ ᱠᱟᱹᱧ ᱯᱮ, ᱤᱧ ᱫᱚ ᱤᱠᱟᱹ ᱠᱟᱹᱧ ᱯᱮ᱾ ᱵᱟᱝᱟ, ᱤᱧ ᱫᱚ ᱟᱲᱟᱜ ᱠᱟᱹᱧ ᱵᱮᱱ᱾ मारो, हमको मारो, हमको जिंदा मत छोड़ो सालो। हम कोई मंदिर का घंटा है कि कोई भी आके बजा जाता है? ᱪᱮᱫ ᱦᱚᱸ ᱵᱟᱹᱱᱩᱜ ᱛᱟᱭᱟ᱾ ᱠᱩᱢᱵᱽᱲᱩᱢ ᱥᱚᱸᱡ ᱠᱮᱭᱟ ᱥᱮ ᱥᱟᱱᱟᱢᱟᱜ ᱛᱟᱦᱮᱸ ᱠᱚᱜ ᱛᱟᱭᱟ᱾ ᱥᱟᱞᱟ ᱱᱮᱛᱟᱨ ᱨᱮ ᱱᱟᱦᱮᱞ ᱠᱩᱢᱵᱽᱲᱩ ᱦᱚᱲ ᱦᱚᱸᱠᱚ ᱩᱰᱩᱠ ᱮᱱᱟ᱾